ᱵᱟᱡᱟᱣ ᱞᱮᱱᱠᱷᱟᱱ ᱢᱚᱱᱮ ᱨᱮᱭᱟᱲ ᱜᱮ ᱵᱩᱡᱷᱟᱹᱜᱼᱟ, ᱦᱤᱸᱥᱤᱫ ᱦᱤᱸᱥᱤᱫ ᱦᱚᱭ ᱵᱟᱡᱟᱣ ᱞᱮᱱᱠᱷᱟᱱ ᱢᱚᱱᱮ ᱨᱮᱭᱟᱲ ᱜᱮ ᱵᱩᱡᱷᱟᱹᱜᱼᱟ, ᱠᱤᱱᱛᱩ ᱜᱩᱨᱞᱟᱹ ᱜᱩᱨᱞᱤ ᱵᱟᱹᱨᱰᱩ ᱞᱮᱠᱟᱱ ᱦᱚᱭ ᱦᱤᱡᱩᱜᱼᱟ, ᱢᱮᱱᱠᱷᱟᱱ ᱫᱚ ᱢᱚᱱᱮ ᱵᱷᱤᱛᱨᱤ ᱨᱮ ᱵᱚᱛᱚᱨ ᱜᱮ ᱵᱩᱡᱷᱟᱹᱜᱼᱟ᱾ ᱥᱟᱹᱨᱤ ᱪᱮ ᱵᱟᱝ, ᱠᱚᱢᱮᱱᱴ ᱠᱟᱛᱮ ᱞᱟᱹᱭ ᱯᱮ᱾ ᱤᱱᱟᱹᱜ ᱜᱮ ᱵᱟᱥ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱜᱟᱛᱮ ᱠᱚ, ᱪᱮᱫ ᱞᱮᱠᱟ ᱢᱮᱱᱟᱜ ᱟᱠᱟᱫ ᱯᱮᱭᱟ? ᱟᱥᱚᱜ ᱠᱟᱹᱱᱟᱹᱧ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱛᱮᱦᱮᱧ ᱫᱚ ᱟᱬᱜᱟ ᱫᱷᱟᱨᱟ ᱨᱮᱜᱮᱧ ᱦᱮᱡ ᱮᱱᱟ ᱥᱮᱱᱴᱟᱨ ᱠᱷᱚᱱᱟᱜ᱾ ᱚᱠᱟ ᱛᱮᱵᱤᱱ ᱪᱟᱞᱟᱜ ᱞᱟᱹᱜᱤᱫ? ᱢᱟᱨᱠᱮᱴ᱾ ᱜᱟᱛᱮ ᱠᱚ, ᱧᱮᱞ ᱛᱟᱵᱚᱱ ᱯᱮ ᱦᱳᱭ, ᱱᱩᱭ ᱫᱚ ᱟᱵᱚᱭᱤᱡ ᱵᱤᱴᱤ ᱜᱤᱫᱽᱨᱟᱹ ᱠᱟᱱᱟᱭ᱾ ᱱᱩᱭᱟᱜ ᱦᱟᱭᱤᱴ ᱫᱚ ᱦᱩᱭᱩᱜᱼᱟ, ᱥᱟᱺᱜᱤᱧ ᱧᱚᱜ ᱠᱷᱚᱱᱟᱜ ᱤᱧ ᱫᱮᱠᱷᱟᱣ ᱟᱯᱮ ᱠᱟᱱᱟ, ᱥᱟᱶᱛᱮ ᱤᱧ ᱦᱚᱧ ᱞᱟᱹᱭᱟ, 5 ᱯᱷᱩᱴ 6 ᱤᱧᱪᱤ ᱦᱩᱭᱩᱜᱼᱟ᱾ ᱱᱩᱭ ᱧᱮᱞ ᱫᱟᱲᱮᱭᱟᱭ ᱠᱟᱱᱟ ᱯᱮ, ᱛᱤᱱᱟᱹᱜ ᱩᱥᱩᱞᱮ ᱧᱮᱞᱚᱜ ᱠᱟᱱᱟ ᱟᱨ ᱛᱤᱱᱟᱹᱜ ᱪᱚᱨᱚᱠᱮ ᱧᱮᱞᱚᱜ ᱠᱟᱱᱟ᱾ ᱛᱮᱦᱮᱧ ᱫᱚ ᱯᱟᱞᱮᱱ ᱟᱡᱟᱜ ᱵᱟᱨᱛᱷᱰᱮ ᱦᱩᱭ ᱠᱚᱜᱼᱟ᱾ ᱟᱨ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱩᱱᱤ ᱫᱚ ᱱᱚᱛᱮ ᱫᱚ ᱵᱟᱭ ᱥᱟᱢᱟᱝᱟ, ᱢᱮᱫᱦᱟ ᱫᱚ ᱵᱟᱭ ᱫᱮᱠᱷᱟᱭᱟ᱾ ᱟᱫᱚ ᱯᱟᱹᱪᱷᱞᱟᱹ ᱥᱮᱱ ᱠᱷᱚᱱᱟᱜ ᱜᱮᱵᱚᱱ ᱠᱩᱞᱤᱭᱟ᱾ ᱟᱪᱪᱷᱟ, ᱛᱮᱦᱮᱧ ᱫᱚ ᱛᱚᱵᱮ ᱟᱢᱟᱜ ᱵᱟᱨᱛᱷᱰᱮ ᱥᱮ ᱪᱮᱫ? ᱵᱟᱝ ᱜᱮ? ᱵᱚᱦᱚᱜ ᱮ ᱦᱩᱨᱞᱟᱹᱭᱮᱜᱼᱟ᱾ ᱟᱡᱟᱜ ᱟᱣᱟᱡᱽ ᱫᱚᱯᱮ ᱟᱸᱡᱚᱢ ᱴᱷᱤᱠᱟᱹ ᱠᱮᱜᱼᱟ ᱥᱮ ᱵᱟᱝᱟ? ᱵᱚᱦᱚᱜ ᱮ ᱦᱩᱨᱞᱟᱹᱭᱮᱜᱼᱟ᱾ ᱟᱢᱟᱜ ᱯᱷᱤᱜᱟᱨ ᱧᱮᱞᱚᱜ ᱠᱟᱱ ᱛᱟᱢ, ᱥᱟᱹᱨᱤᱜᱮ ᱠᱩᱱᱟᱹᱢᱤ ᱪᱟᱸᱫᱚ ᱞᱮᱠᱟ᱾ ᱟᱢᱟᱜ ᱢᱩᱴᱷᱟᱹᱱ ᱢᱮᱱᱟᱜ ᱱᱚᱝᱠᱟ ᱛᱟᱢ, ᱥᱟᱹᱨᱤᱜᱮ ᱥᱮᱨᱢᱟ ᱤᱯᱤᱞ ᱞᱮᱠᱟ᱾ ᱟᱢ ᱦᱚᱛᱚ ᱨᱮ᱾ ᱧᱮᱞᱮ ᱯᱮ ᱜᱟᱛᱮ ᱠᱚ, ᱱᱩᱜᱼᱩ ᱱᱤᱡ ᱥᱚᱦᱚᱨᱤᱭᱟᱹ ᱠᱟᱠᱲᱟ ᱠᱟᱱᱟᱭ, ᱫᱚ ᱠᱚᱞᱚᱨᱯᱷᱩᱞ ᱜᱮᱭᱟ᱾ ᱱᱩᱭ ᱧᱮᱞᱮ ᱯᱮ, ᱟᱨᱟᱜ ᱜᱮᱭᱟᱭ ᱯᱩᱨᱟᱹ ᱮᱠᱫᱚᱢ ᱟᱨᱟᱜ ᱩᱛᱟᱹᱨ ᱜᱮᱭᱟ᱾ ᱦᱟᱱᱮ ᱧᱮᱞᱮ ᱯᱮ, ᱦᱟᱱᱮ ᱵᱚᱦᱚᱜ ᱥᱮᱱ ᱟᱨ ᱫᱮᱭᱟ ᱥᱮᱱ ᱯᱩᱨᱟᱹ ᱟᱨᱟᱜ ᱜᱮᱭᱟᱭ᱾ ᱤᱧ ᱢᱟ ᱧᱩᱛᱩᱢ ᱟᱠᱟᱫ ᱠᱚᱣᱟ ᱥᱚᱦᱚᱨᱤᱭᱟᱹ ᱠᱟᱠᱲᱟ ᱠᱟᱱᱟ ᱠᱚ ᱱᱩᱠᱩ ᱫᱚ᱾ ᱥᱚᱦᱚᱨᱤᱭᱟᱹ ᱠᱟᱠᱲᱟ, ᱰᱚᱵᱚᱜᱮᱜ ᱟᱢ? ᱫᱟᱜᱟᱭ ᱥᱮ ᱵᱟᱝᱟ ᱛᱮᱦᱮᱧ, ᱢᱟᱥᱮ ᱞᱟᱹᱭ ᱢᱮ᱾ ᱪᱮᱫ ᱮᱢ ᱞᱟᱹᱭ ᱪᱮᱫ? ᱦᱚᱸ, ᱦᱚᱸ, ᱦᱚᱸᱭ ᱞᱟᱹᱭᱮᱜᱼᱟᱭ, ᱫᱟᱜᱟᱭ᱾ ᱜᱟᱛᱮ ᱠᱚ, ᱢᱤᱫᱴᱟᱝ ᱠᱟᱛᱷᱟ ᱱᱚᱰᱮᱧ ᱞᱟᱹᱭ ᱟᱯᱮ ᱠᱟᱱᱟ, ᱦᱳᱭ ᱪᱮ, ᱦᱮᱸ? ᱦᱚᱞᱟ ᱛᱤᱱ ᱡᱚᱠᱷᱚᱱ ᱥᱮᱱᱴᱟᱨ ᱠᱷᱚᱱᱟᱜ ᱤᱧ ᱦᱤᱡᱩᱜ ᱠᱟᱱ ᱛᱟᱦᱮᱸᱫ, ᱤᱱᱟᱹ ᱚᱠᱛᱚ ᱢᱤᱫᱴᱟᱝ ᱵᱷᱟᱡᱚ ᱛᱩᱞᱟᱹ ᱞᱤᱧ ᱦᱤᱡᱩᱜ ᱠᱟᱱ ᱛᱟᱦᱮᱸᱫ, ᱟᱫᱚ ᱤᱧ ᱫᱚᱧ ᱪᱟᱛᱚᱢ ᱟᱠᱟᱱᱟ ᱟᱨ ᱟᱡ ᱫᱚ ᱵᱟᱭ ᱪᱟᱛᱚᱢ ᱟᱠᱟᱱᱟ᱾ ᱟᱫᱚ ᱚᱱᱟ ᱥᱩᱨ ᱨᱮᱜᱮ 16-17 ᱵᱚᱨᱥᱚ, ᱟᱹᱠᱤᱱᱟᱜ ᱵᱚᱭᱚᱥ ᱛᱟᱹᱠᱤᱱ ᱫᱚ ᱦᱩᱭᱩᱜᱼᱟ 16-17᱾ ᱟᱫᱚ ᱵᱩᱞ ᱟᱠᱟᱱᱟ ᱠᱤᱱ, ᱟᱹᱠᱤᱱ ᱫᱚ ᱵᱷᱟᱹᱵᱤᱭᱮᱫᱼᱟ ᱠᱤᱱ ᱯᱟᱞᱮᱱᱚᱜ ᱤᱧ ᱫᱚ ᱥᱟᱱᱛᱟᱲ ᱫᱚᱧ ᱵᱟᱝ ᱠᱟᱱᱟ ᱯᱟᱞᱮᱱᱚᱜ, ᱥᱮ ᱪᱮᱫ ᱠᱤᱱ ᱵᱷᱟᱹᱵᱤ ᱠᱟᱜᱼᱟ, ᱥᱮ ᱞᱟᱲᱠᱟ ᱞᱮᱠᱟ ᱠᱤᱱ ᱵᱷᱟᱹᱵᱤ ᱠᱟᱹᱫᱤᱧᱟ, ᱥᱮ ᱚᱠᱟ ᱞᱮᱠᱟ ᱠᱤᱱ ᱵᱷᱟᱹᱵᱤ ᱠᱟᱹᱫᱤᱧᱟ᱾ ᱟᱫᱚ ᱤᱱᱟᱹᱜ ᱠᱷᱟᱱ ᱠᱤᱱ ᱢᱮᱱ ᱜᱚᱫᱮᱜᱼᱟ ᱠᱤᱱ, ᱪᱟᱛᱚᱢ ᱜᱚᱫ ᱟᱠᱟᱱᱟᱹᱧ ᱥᱮ, ᱟᱫᱚ ᱠᱤᱱ ᱱᱚᱝᱠᱟ ᱜᱚᱫ ᱠᱮᱜᱼᱟ, ᱦᱟᱯᱮᱭᱟ, ᱚᱱᱟ ᱠᱚᱢᱮᱱᱴ ᱯᱟᱥ ᱜᱚᱫ ᱠᱮᱜᱼᱟ ᱠᱤᱱ, ᱢᱮᱱᱮᱫᱼᱟ ᱠᱤᱱ, ᱦᱟᱯᱮᱭᱟ, ᱤᱧ ᱦᱚᱸ ᱱᱚᱣᱟ ᱪᱟᱛᱚᱢ ᱨᱮᱜᱮᱧ ᱩᱢᱩᱞ ᱛᱟᱨᱟ ᱧᱚᱜ ᱞᱮᱱᱜᱮ, ᱫᱚᱢᱮ ᱥᱤᱛᱩᱝ ᱠᱟᱱ ᱛᱟᱦᱮᱸᱫ᱾ ᱟᱫᱚ ᱤᱱᱟᱹᱜ ᱠᱷᱟᱱ ᱤᱧ ᱢᱮᱛᱟᱭ ᱠᱟᱱᱟ, ᱴᱟᱴᱠᱟ ᱜᱮ ᱥᱟᱱᱛᱟᱲ ᱛᱤᱧ ᱢᱮᱛᱟᱫ ᱫᱮᱭᱟ ᱥᱮ, ᱢᱮᱛᱟᱭ ᱠᱟᱱᱟ, ᱵᱷᱟᱜᱽ, ᱟᱢ ᱠᱚᱫᱚ ᱤᱧ ᱫᱚ ᱵᱟᱹᱧ ᱩᱢᱩᱞ ᱢᱮᱭᱟ᱾ ᱤᱱᱟᱹᱜ ᱠᱷᱟᱱ ᱟᱫᱚᱭ ᱢᱮᱱᱟ, ᱱᱚᱝᱠᱟ ᱫᱚ ᱵᱟᱠᱚ ᱨᱟᱹᱜᱤᱜ ᱟᱠᱚ᱾ ᱟᱨ ᱩᱱᱤ ᱜᱤᱫᱽᱨᱟᱹ ᱱᱚᱝᱠᱟᱭ ᱵᱩᱞ ᱟᱠᱟᱱᱟ, ᱟᱫᱚ ᱥᱚ ᱠᱟᱱ ᱛᱟᱦᱮᱸᱫ ᱮ᱾ ᱟᱨ ᱦᱩᱰᱤᱧ ᱦᱩᱰᱤᱧ ᱜᱤᱫᱽᱨᱟᱹ ᱱᱤᱛ ᱠᱷᱚᱡᱟᱜ ᱮᱢ ᱧᱩᱭ ᱛᱮᱫᱚ ᱢᱟᱥᱮᱢ ᱛᱤᱱᱟᱹᱜᱚᱜ ᱟᱢ ᱫᱚ, ᱦᱮᱸ? ᱟᱨᱦᱚᱸ ᱴᱟᱭᱤᱢ ᱢᱟᱛᱟᱢ ᱢᱮᱱᱟᱜ ᱜᱮᱭᱟ᱾ 16-17 ᱵᱚᱨᱥᱚ ᱫᱚ ᱵᱟᱭ ᱛᱤᱱᱟᱹᱜ ᱟᱠᱟᱱᱟ ᱢᱟᱥᱮ, ᱦᱮᱸ? ᱢᱟᱱᱮ ᱱᱤᱛᱚᱜ ᱠᱷᱚᱡᱟᱜ ᱫᱚ ᱡᱩᱫᱤ ᱱᱤᱱᱟᱹᱜ ᱮᱢ ᱵᱩᱞᱩᱜᱼᱟ ᱢᱮᱱᱠᱷᱟᱱ ᱫᱚ ᱫᱷᱤᱱᱟᱹᱝ ᱪᱮᱫ ᱮᱢ ᱪᱤᱠᱟᱹᱭᱟ? ᱦᱳᱭ, ᱚᱱᱠᱟ ᱠᱟᱛᱷᱟ᱾ ᱟᱨ ᱛᱮᱦᱮᱧ ᱫᱚ ᱛᱟᱵᱚᱱ ᱟᱬᱜᱟᱛ ᱨᱮ ᱪᱷᱩᱴᱤ, ᱟᱬᱜᱟᱛ ᱫᱚ ᱵᱟᱝᱟ, 4ᱴᱟ ᱨᱮ ᱪᱷᱩᱴᱤ ᱠᱟᱱ ᱜᱮᱭᱟᱵᱚᱱ, 4ᱴᱟ ᱨᱮᱜᱮᱧ ᱦᱮᱡ ᱮᱱᱟ᱾ ᱟᱫᱚ ᱦᱟᱱᱟ ᱥᱮᱱᱴᱟᱨ ᱫᱚ ᱵᱟᱹᱧ ᱪᱟᱞᱟᱣ ᱞᱮᱱᱟ, ᱵᱮᱜᱽ ᱥᱤᱞᱟᱹᱭ ᱫᱚ ᱵᱟᱹᱧ ᱥᱮᱱ ᱞᱮᱱᱟ, ᱛᱤᱱᱟᱹᱜ ᱫᱤᱱ ᱦᱩᱭᱮᱱᱟ ᱫᱚ ᱵᱟᱹᱧ ᱥᱮᱱᱚᱜ ᱠᱟᱱᱟ᱾ ᱟᱨ ᱥᱤᱞᱟᱹᱭ ᱠᱚ ᱥᱚᱢᱚᱭᱟ ᱵᱞᱚᱜ ᱠᱚ ᱵᱟᱹᱧ ᱟᱹᱜᱩ ᱫᱟᱲᱮᱭᱟᱜ ᱠᱟᱱᱟ, ᱚᱸᱰᱮ ᱢᱟ ᱱᱤᱦᱟᱹᱛ ᱢᱤᱫ ᱦᱚᱲ ᱫᱚᱨᱠᱟᱨ᱾ ᱤᱧ ᱡᱩᱫᱤᱧ ᱥᱤᱞᱟᱹᱭᱟ ᱢᱮᱱᱠᱷᱟᱱ ᱟᱨ ᱢᱤᱫ ᱦᱚᱲ ᱠᱮᱢᱨᱟ ᱥᱟᱵ ᱫᱚᱨᱠᱟᱨ, ᱢᱳᱵᱟᱭᱤᱞ ᱥᱟᱵ ᱫᱚᱨᱠᱟᱨ, ᱛᱚ ᱚᱱᱟ ᱠᱷᱟᱹᱛᱤᱨ ᱛᱮ ᱥᱤᱞᱟᱹᱭ ᱠᱚᱨᱮᱱᱟᱜ ᱵᱞᱚᱜ ᱵᱟᱹᱧ ᱟᱹᱜᱩ ᱫᱟᱲᱮᱭᱟᱜ ᱠᱟᱱᱟ᱾ ᱞᱚᱞᱚ ᱜᱮ ᱵᱩᱡᱷᱟᱹᱜ ᱠᱟᱱᱟ, ᱟᱹᱰᱤᱜᱟᱱ ᱞᱚᱞᱚ ᱜᱮ ᱵᱩᱡᱷᱟᱹᱜ ᱠᱟᱱᱟ᱾ ᱪᱷᱟᱫᱽ ᱪᱮᱛᱟᱱ ᱦᱚᱸ ᱯᱩᱨᱟᱹ, ᱢᱟᱱᱮ ᱪᱮᱫ ᱤᱧ ᱞᱟᱹᱭᱟ, ᱞᱚᱞᱚ ᱜᱮ ᱱᱚᱜᱼᱚᱭ ᱞᱚᱞᱚ ᱜᱮ ᱵᱷᱟᱵᱽ ᱨᱟᱠᱟᱵ ᱠᱟᱱᱟ, ᱯᱩᱨᱟᱹ ᱞᱚᱞᱚ ᱜᱮ ᱵᱷᱟᱵᱽ ᱨᱟᱠᱟᱵ ᱠᱟᱱᱟ ᱱᱚᱜᱼᱚᱭ ᱱᱤᱡ, ᱯᱩᱨᱟᱹ ᱞᱚᱞᱚ ᱜᱮ, ᱞᱚᱞᱚ ᱠᱟᱱᱟ, ᱯᱩᱨᱟᱹ ᱞᱚᱞᱚ ᱜᱮ ᱵᱷᱟᱵᱽ ᱨᱟᱠᱟᱵ ᱠᱟᱱᱟ᱾ ᱧᱮᱞ ᱧᱮᱞ᱾ ᱱᱚᱜᱼᱚᱭ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱛᱤᱱᱟᱹᱜ ᱥᱩᱨ ᱨᱮ ᱩᱞ ᱥᱤᱵᱤᱞ ᱜᱮ ᱡᱚ ᱠᱟᱱᱟ, ᱵᱩᱰᱷᱤ ᱵᱟᱭ ᱛᱤᱭᱳᱜ ᱦᱚᱪᱚᱣᱟᱜ ᱠᱟᱱᱟ᱾ ᱩᱞᱤ ᱫᱟᱜ ᱢᱟ ᱛᱟᱞᱮ ᱵᱟᱱ ᱜᱟᱰᱟ ᱫᱟᱜ ᱞᱮᱠᱟ ᱞᱤᱸᱡᱤᱱ ᱠᱟᱱᱟ, ᱛᱤᱭᱳᱜ ᱵᱟᱭ ᱛᱤᱭᱳᱜ ᱫᱟᱲᱮᱭᱟᱜ ᱠᱟᱱᱟ, ᱦᱤᱥᱟᱹᱵ ᱟᱠᱟᱫ ᱟᱭ᱾